ᱯᱚᱭᱥᱟ ᱴᱟᱠᱟ ᱛᱮ ᱞᱮᱱᱫᱮᱱ ᱠᱟᱱᱟ᱾ ᱟᱵᱚ ᱛᱤᱱᱟᱹᱜ ᱦᱚᱲ ᱵᱚᱱ ᱨᱚᱲ ᱮᱫᱟ, ᱡᱚᱛᱚ ᱞᱟᱹᱭ ᱪᱟᱵᱟᱭᱟ ᱠᱚ, ᱯᱷᱟᱞᱱᱟᱭ ᱨᱚᱲ ᱮᱫᱟ᱾ ᱟᱢ ᱵᱩᱡᱷᱟᱹᱣ ᱢᱮ, ᱥᱚᱢᱟᱡᱽ ᱨᱮᱱ ᱜᱤᱫᱽᱨᱟᱹ ᱥᱤᱠᱷᱟᱹᱣ ᱠᱚ ᱞᱟᱹᱜᱤᱫ ᱟᱢ ᱥᱚᱨᱠᱟᱨ ᱯᱚᱭᱥᱟᱭ ᱮᱢᱟᱢ ᱠᱟᱱᱟ, ᱵᱟᱭ ᱮᱢᱟᱢ ᱠᱟᱱᱟ? ᱟᱞᱮ ᱥᱚᱢᱟᱡᱽ ᱨᱮᱱ ᱜᱤᱫᱽᱨᱟᱹ ᱥᱤᱠᱷᱟᱹᱣ ᱠᱚ ᱞᱟᱹᱜᱤᱫ, ᱟᱨ ᱟᱢ ᱯᱚᱭᱥᱟ ᱧᱟᱢ ᱛᱩᱞᱩᱡ ᱚᱸᱰᱮ ᱵᱟᱢ ᱪᱟᱞᱟᱜᱼᱟ, ᱵᱟᱢ ᱫᱩᱲᱩᱵᱼᱟ, ᱚᱱᱟ ᱦᱚᱸᱢ ᱰᱨᱟᱢᱟ ᱵᱟᱲᱟᱭᱟ᱾ ᱪᱚᱞᱚ ᱵᱷᱟᱭ, ᱨᱩᱣᱟᱹ ᱨᱮ ᱟᱞᱟᱜᱽ ᱠᱟᱛᱷᱟ ᱠᱟᱱᱟ, ᱠᱟᱹᱢᱤ ᱨᱮ ᱟᱞᱟᱜᱽ ᱠᱟᱛᱷᱟ ᱠᱟᱱᱟ᱾ ᱟᱢ ᱰᱨᱟᱢᱟ ᱯᱟᱴ ᱛᱩᱞᱩᱡ ᱪᱮᱫ ᱥᱚᱢᱟᱡᱽ ᱨᱮᱱ ᱦᱚᱲᱮ ᱛᱷᱤᱨ ᱠᱚᱜᱼᱟ? ᱟᱜᱟᱨ ᱟᱢ ᱵᱟᱹᱦᱩ ᱵᱚᱞᱮ ᱵᱟᱢ ᱜᱟᱞᱢᱟᱨᱟᱣ ᱦᱚᱪᱚ ᱠᱮᱫᱤᱧ ᱥᱚᱸᱜᱮ, ᱠᱷᱟᱹᱞᱤ ᱢᱮᱥᱮᱡᱽ ᱵᱞᱚᱠ ᱜᱮᱭᱟ ᱛᱚ ᱡᱚᱛᱚ ᱱᱚᱢᱵᱚᱨ᱾ ᱵᱟᱢ ᱜᱟᱞᱢᱟᱨᱟᱣ ᱦᱚᱪᱚ ᱠᱮᱫ, ᱥᱤᱫᱷᱟᱹᱧ ᱜᱚᱡ ᱢᱮᱭᱟ ᱟᱢ᱾ ᱟᱫᱚ ᱚᱸᱰᱮ ᱡᱮ ᱪᱮᱫ? ᱚᱸᱰᱮ ᱡᱮ ᱚᱱᱟ ᱢᱟ ᱦᱩᱭᱮᱱ᱾ ᱟᱢᱟᱜ ᱫᱚ ᱜᱮ ᱢᱟᱭᱟ ᱵᱟᱹᱱᱩᱜ ᱛᱟᱢ᱾ ᱟᱫᱚ ᱫᱷᱟᱢᱠᱟᱣ ᱫᱟᱲᱮᱭᱟᱢᱟ? ᱤᱧ ᱨᱮᱱ ᱟᱭᱳ ᱦᱚᱲ ᱢᱟᱥᱮ ᱫᱷᱟᱢᱠᱟᱣ ᱤᱧ ᱢᱮ᱾ ᱪᱤᱞᱤ ᱠᱟᱱᱟᱢ ᱟᱢ? ᱤᱧ ᱨᱮᱱ ᱟᱭᱳ ᱦᱚᱲ ᱫᱷᱟᱢᱠᱟᱣ ᱫᱟᱲᱮᱭᱟᱹᱧᱟ? ᱟᱪᱪᱷᱟ, ᱢᱤᱫᱴᱤᱡ ᱩᱱᱟᱹᱜ ᱥᱟᱞᱟ ᱛᱩᱞ ᱟᱛᱮᱧ ᱟᱹᱜᱩ ᱟᱠᱟᱫᱮᱭᱟ ᱡᱟᱦᱟᱸᱭ, ᱟᱨ ᱟᱢ ᱫᱚᱢ ᱚᱠᱚᱭ ᱠᱟᱱᱟᱭᱟ? ᱤᱧ ᱨᱮᱱ ᱟᱭᱳ ᱦᱚᱲᱮᱢ ᱫᱷᱟᱢᱠᱟᱣ ᱤᱧᱟ? ᱚᱱᱟ ᱨᱮ 5000, ᱛᱤᱱᱟᱹᱜ? 50,000᱾ ᱩᱱᱟᱹᱜ ᱫᱤᱱ ᱵᱮᱱ ᱡᱟᱶᱟᱭ ᱪᱟᱞᱟᱣ ᱞᱮᱱᱟ, ᱚᱱᱟ ᱨᱮᱭᱟᱜ ᱟᱹᱛᱩ ᱵᱮᱱ ᱪᱷᱟᱹᱛ ᱠᱮᱫᱟ, ᱚᱱᱟ ᱨᱮᱭᱟᱜ ᱯᱟᱸᱪᱴᱤ ᱢᱮᱨᱚᱢ ᱟᱨ ᱵᱟᱨ ᱢᱩᱱ ᱪᱟᱣᱞᱮ᱾ ᱟᱨ ᱮᱦᱚᱵ ᱨᱮ ᱵᱟᱹᱧ ᱡᱚᱢ ᱦᱚᱪᱚ ᱞᱮᱫ ᱠᱚᱣᱟ, ᱚᱱᱟ ᱵᱟᱠᱷᱨᱟ ᱠᱚᱛᱮ ᱡᱚᱛᱚ ᱛᱮ 40,000᱾ ᱴᱷᱤᱠ, ᱴᱷᱤᱠ᱾ आज दिनांक 20/9/2025 बरगद पेड़ के नीचे चबूतरा में ग्राम प्रधान की अध्यक्षता में विचार विमर्श में जो शांति सोरेन पति शिवराम मुर्मू। ᱟᱨ ᱢᱤᱫᱴᱮᱡ ᱤᱭᱟᱹ, ᱡᱮᱢᱚᱱ ᱤᱧ ᱵᱟᱹᱲᱤᱡ ᱠᱮᱫᱟ, ᱡᱮᱢᱚᱱ ᱵᱤᱨ ᱞᱮᱠᱟ ᱵᱟᱠᱚ ᱮᱜᱮᱨᱤᱧ᱾ ᱪᱮᱫ ᱠᱚ ᱢᱮᱱᱟ, ᱵᱷᱩᱞ ᱪᱩᱠ ᱦᱩᱭ ᱞᱮᱱᱟ, ᱵᱟᱹᱲᱤᱡ ᱞᱮᱫᱟᱞᱤᱧ᱾